ᱩᱵ ᱮᱢ ᱧᱟᱢ ᱠᱮᱫᱟ? ᱟᱨ ᱩᱵ ᱥᱮᱸᱫᱽᱨᱟ ᱞᱮ ᱦᱮᱡ ᱠᱟᱱᱟ᱾ ᱱᱩᱠᱩᱣᱟᱜ ᱜᱤᱫᱽᱨᱟᱹ ᱦᱚᱸ ᱚᱠᱟ ᱞᱮᱠᱟ ᱩᱵ ᱠᱚ ᱥᱮᱸᱫᱽᱨᱟᱭᱮᱫ ᱠᱟᱱ ᱛᱟᱞᱮᱭᱟ᱾ ᱢᱮᱫᱮᱢ ᱧᱩᱨᱩᱜᱼᱟ᱾ ᱟᱢ ᱦᱚᱸᱢ ᱧᱟᱢ ᱠᱮᱫᱟ ᱫᱤᱫᱤ? ᱤᱧ ᱜᱮ ᱵᱟᱹᱧ ᱧᱟᱢ ᱠᱟᱫᱟ᱾ ᱢᱟ ᱢᱚᱦᱮᱥᱣᱚᱨᱤ ᱵᱤᱴᱤ ᱦᱚᱸ, ᱩᱱᱤ ᱢᱟᱹᱥᱤ ᱦᱚᱸ, ᱟᱨ ᱟᱢ ᱜᱚ? ᱟᱨ ᱱᱟᱱᱟ? ᱱᱩᱭ ᱦᱚᱸ ᱵᱟᱝ᱾ ᱯᱩᱨᱟᱹ ᱱᱚᱣᱟ ᱡᱚᱝᱜᱚᱞ ᱨᱮ ᱩᱵ ᱞᱮ ᱥᱮᱸᱫᱽᱨᱟ ᱠᱟᱱᱟ ᱟᱨ ᱤᱧ ᱫᱚ ᱢᱤᱫᱴᱮᱡ ᱦᱚᱸ ᱟᱹᱣᱨᱤᱧ ᱧᱟᱢᱟ᱾ ᱮ ᱢᱟᱹᱥᱤ, ᱟᱨ ᱦᱟᱱᱮ ᱢᱟᱹᱥᱤ ᱯᱞᱟᱥᱴᱤᱠ ᱠᱩᱞ ᱛᱟᱵᱚ ᱢᱮ᱾ ᱦᱟᱱᱮ ᱯᱞᱟᱥᱴᱤᱠ ᱨᱮ, ᱢᱚᱛᱞᱚᱵ, 10 ᱴᱟᱠᱟ ᱨᱮᱭᱟᱜ ᱫᱚ ᱦᱩᱭᱱᱟ, 10 ᱴᱟᱠᱟ ᱨᱮᱭᱟᱜ᱾ ᱜᱤᱫᱽᱨᱟᱹ ᱠᱚ ᱧᱟᱢ ᱠᱮᱫ ᱛᱟᱞᱮᱭᱟ ᱯᱩᱨᱟᱹ ᱩᱫ᱾ ᱫᱤᱞᱟᱹᱭ ᱦᱟᱱᱟᱴᱟᱜ ᱵᱚ ᱪᱟᱞᱟᱜᱼᱟ᱾ ᱦᱮᱸ? ᱛᱚ ᱱᱚᱜᱼᱚᱭ ᱩᱫ᱾ ᱟᱨᱟᱜ ᱟᱜ ᱯᱩᱸᱰᱟᱜ᱾ ᱟᱨᱟᱜ ᱟᱜ ᱯᱩᱸᱰᱟᱜ᱾ ᱣᱟ, ᱥᱤᱢᱤ ᱠᱟᱡᱟᱠ ᱮ ᱧᱟᱢᱮᱫ ᱠᱟᱱᱟ᱾ ᱯᱩᱸᱰᱟᱜ ᱫᱚ ᱯᱟᱴᱠᱟ ᱩᱫ᱾ ᱯᱩᱸᱰᱟᱜ ᱫᱚ ᱯᱟᱴᱠᱟ ᱩᱫ ᱠᱟᱱᱟ? ᱦᱮᱸ, ᱟᱨᱟᱜ ᱫᱚ ᱥᱤᱢ ᱩᱫ᱾ ᱣᱟ᱾ ᱤᱧ ᱫᱚ ᱢᱮᱫ ᱵᱟᱹᱱᱩᱜ ᱛᱤᱧᱟᱹ ᱥᱮ ᱪᱮᱫ? ᱱᱩᱠᱩ ᱜᱤᱫᱽᱨᱟᱹ ᱯᱩᱨᱟᱹ ᱠᱚ ᱨᱟᱹᱥᱠᱟᱹᱜ ᱠᱟᱱᱟ᱾ ᱡᱤᱢᱤ, ᱥᱤᱢᱤ, ᱵᱟᱹᱵᱩ, ᱦᱟᱝ, ᱯᱨᱤᱱᱥ ᱵᱟᱹᱵᱩ᱾ 6 गो मिल गया रे᱾ ᱱᱤᱛᱚᱜ ᱫᱚ ᱟᱨᱦᱚᱸ ᱞᱮ ᱪᱟᱞᱟᱜ ᱠᱟᱱᱟ ᱮᱴᱟᱜ ᱥᱮᱫ ᱩᱫ ᱥᱮᱸᱫᱽᱨᱟ᱾ ᱪᱚᱞᱚ ᱜᱟ ᱵᱮᱴᱤ᱾ ᱩᱱᱠᱩ ᱞᱟᱦᱟ ᱞᱟᱦᱟᱛᱮ ᱡᱷᱩᱸᱜᱩᱨ ᱯᱩᱸᱜᱩᱨ᱾ ᱱᱚᱣᱟ ᱵᱤᱨ ᱫᱚ ᱟᱹᱰᱤ ᱥᱟᱯᱷᱟ᱾ ᱛᱚ ᱧᱟᱢᱚᱜᱼᱟ ᱥᱮ ᱵᱟᱝ? ᱯᱟᱥᱮᱡ ᱦᱚᱲ ᱧᱟᱢ ᱦᱚᱸ ᱫᱟᱲᱮᱭᱟᱜᱼᱟ᱾ ᱯᱩᱴᱠᱟᱹ ᱵᱟᱠᱚ ᱧᱟᱢᱟ, ᱦᱟᱝ? ᱦᱚᱸ᱾ ᱫᱤᱫᱤ, ᱩᱫᱽᱜᱷᱟᱴᱚᱱ ᱠᱮᱫᱟ ᱥᱮ ᱵᱟᱝ ᱱᱚᱣᱟᱴᱟᱜ ᱵᱤᱨ ᱨᱮ? ᱟᱨᱮ ᱛᱟᱭ ᱢᱚᱦᱮᱥᱣᱚᱨᱤ ᱫᱤᱫᱤᱭᱟᱜ ᱦᱚᱸ᱾ ᱟᱢ ᱭᱟᱢ ᱧᱟᱢ ᱞᱮᱫ ᱜᱮᱭᱟ ᱥᱮ ᱵᱟᱝ? ᱢᱤᱫᱴᱮᱡ ᱢᱟᱢᱩᱭ ᱧᱟᱢ ᱠᱟᱜ, ᱤᱧ ᱫᱚ ᱢᱤᱫᱴᱮᱡ ᱤᱧ ᱧᱟᱢ ᱠᱟᱫᱟ᱾ ᱤᱧ ᱦᱚᱸ᱾ ᱟᱨ ᱚᱱᱮ ᱤᱱᱟᱹ ᱩᱫ ᱞᱮ ᱦᱟᱞᱟᱝ ᱟᱹᱜᱩ ᱠᱟᱫᱟ, ᱢᱤᱫ ᱦᱟᱴᱟᱜ ᱦᱩᱭᱱᱟ᱾ ᱟᱨ ᱱᱤᱛᱚᱜ ᱫᱚ ᱫᱤᱫᱤ ᱪᱮᱫ ᱮᱢ ᱥᱟᱞᱟᱭᱫᱟ? ᱦᱟᱹᱠᱩᱭ ᱥᱟᱞᱟᱭᱮᱫ ᱠᱚᱣᱟ, ᱦᱟᱹᱠᱩ ᱞᱮ ᱡᱷᱟᱹᱞᱤ ᱟᱹᱜᱩ ᱛᱚᱨᱟ ᱟᱠᱟᱫ ᱠᱚᱣᱟ᱾ ᱦᱟᱱᱮ ᱚᱱᱛᱮ ᱨᱮ ᱠᱟᱦᱟ ᱫᱤᱫᱤ ᱦᱚᱸ᱾ मेरा तो हट गया हाकू। ᱟᱢ ᱨᱮᱱ ᱫᱚᱠᱚ ᱦᱟᱴᱟᱣ ᱮᱱᱟ ᱵᱮᱴᱟ? ᱚᱦᱚ᱾ ᱟᱢ ᱫᱚ ᱵᱟᱠᱚ ᱞᱟᱴᱠᱟᱣᱟᱜ ᱢᱮᱭᱟ ᱦᱟᱹᱠᱩ? ᱟᱨ ᱱᱩᱠᱩ ᱤᱧ ᱨᱮᱱ ᱦᱟᱹᱠᱩ ᱛᱤᱧ ᱱᱩᱠᱩ᱾ ᱟᱭᱢᱟ ᱰᱷᱮᱨ᱾ ᱟᱢ ᱨᱮᱱ ᱫᱚ ᱵᱟᱹᱱᱩᱜ ᱠᱚᱣᱟ ᱦᱟᱹᱠᱩ? ᱦᱮᱸ? ᱵᱟᱭ ᱠᱟᱜ ᱠᱚᱣᱟᱢ? ᱚᱠᱚᱭ ᱪᱤᱠᱟ ᱞᱟᱹᱜᱤᱫ ᱠᱟᱹᱯᱪᱤ? ᱚᱫᱚ ᱦᱟᱛᱟᱲ ᱢᱮ᱾ ᱟᱪᱪᱷᱟᱧ ᱜᱮᱫ ᱠᱟᱛᱟᱢᱟ᱾ ᱛᱚ ᱚᱱᱟ ᱩᱵ ᱞᱮ ᱥᱟᱞᱟᱭᱟ ᱱᱤᱛᱚᱜ ᱫᱚ, ᱟᱨ ᱦᱟᱹᱠᱩ ᱞᱮ ᱥᱟᱞᱟ ᱠᱚᱣᱟ ᱟᱞᱮ ᱨᱮᱱ ᱦᱟᱹᱠᱩ᱾ ᱟᱨ ᱵᱩᱜᱤᱛᱮ ᱱᱩᱠᱩ ᱠᱚ ᱜᱮᱜᱮᱛᱮᱨᱮᱧ ᱱᱚᱛᱮ ᱦᱮᱱᱟᱜ ᱠᱚᱣᱟ, ᱟᱹᱲᱤᱥ ᱜᱮ ᱩᱱᱠᱩ᱾ तो आप ब्लॉग पे क्यों दिखा रहे हो?